আমার নয়, আমার নয়, আমার নয়, আমার নয়। আমার ক্যামেরাম্যান, ক্যামেরাম্যান, ক্যামেরা। ᱛᱮᱦᱮᱧ ᱫᱚ ᱟᱞᱮ 12 ᱜᱷᱚᱱᱴᱤᱭᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱵᱷᱟᱨᱚᱛ ᱵᱚᱱᱫᱚ ᱛᱟᱦᱮᱸ ᱠᱟᱱᱟ᱾ ᱢᱮᱱᱠᱷᱟᱱ ᱫᱩᱨᱵᱷᱟᱜᱽᱭᱚ ᱨᱮᱱᱟᱜ ᱠᱟᱛᱷᱟ ᱱᱚᱣᱟ ᱜᱮ ᱡᱮ ᱟᱹᱣᱨᱤ ᱥᱚᱲᱚᱠ ᱨᱮ ᱟᱹᱣᱨᱤ ᱯᱷᱮᱰᱚᱜ ᱨᱮᱜᱮ ᱯᱩᱞᱤᱥ ᱯᱨᱚᱥᱟᱥᱚᱱ ᱟᱞᱮᱨᱮᱱ ᱵᱞᱚᱠ ᱞᱤᱰᱟᱨ ᱠᱚ ᱥᱮ ᱟᱧᱪᱚᱞᱤᱠ ᱞᱤᱰᱟᱨ ᱠᱚ, ᱩᱱᱠᱩ ᱠᱚ ᱟᱨ ᱠᱤᱪᱷᱩᱢᱟᱱ ᱯᱟᱵᱽᱞᱤᱠ ᱠᱚᱦᱚᱸ ᱩᱱᱠᱩ ᱠᱚ ᱥᱟᱵ ᱤᱫᱤ ᱟᱠᱟᱫ ᱠᱚᱣᱟ᱾ ᱢᱮᱱᱠᱷᱟᱱ ᱟᱞᱮ আপুনি সংবিধানৰ কথা কৈ আছে, সংবিধানৰ কথা কৈ মেলি পেলাই যদি প্ৰশ্ন কৰি আছে, আপুনিতো অগণতান্ত্ৰিক কাম এটা প্ৰশ্ন কৰি আছে, সেইটোতো মই দিব নোৱাৰোঁ। যদি আপোনালোকে কৰিব নিদিয়ে, আপোনালোকে পিচফুল প্ৰটেষ্ট কৰিম বুলি মেলি পেলাই ইয়াতে যদি আপোনালোকৰ মেমৰেণ্ডাম, আপোনালোকৰ যদি কিবা মেমৰেণ্ডাম দিব আছে, আপোনালোকৰ যদি কিবা ডিমাণ্ড এইটো পূৰণ কৰক। আপোনালোকৰ যিখিনি ডিমাণ্ড আছে, শুনক, শুনক। আমি বস্তুটো টেক আপ কৰাৰ কাৰণে ট্ৰাই কৰিম। আপোনালোকৰ যোগেদি আমাৰ কাম নহ'ব। আপোনালোকে কোনো সমস্যা সমাধান নহয়। কোনো সমস্যা নহ'ব, সমস্যাটো আমাক কোনে দিব? চৰকাৰে দিব। সমস্যা সমাধান কৰাটো চৰকাৰৰ দায়িত্ব। আমি চৰকাৰৰ বস্তুটো আমি ᱫᱤᱱ ᱨᱮ ᱡᱚᱛᱚ ᱠᱚ ᱡᱚᱦᱟᱨ᱾ ᱤᱧ ᱛᱤᱛᱟᱜᱩᱲᱤ ᱵᱞᱚᱠ ᱣᱟᱨᱠᱤᱝ ᱯᱨᱮᱥᱤᱰᱮᱱᱴ ᱟᱢᱠᱟ ᱢᱩᱨᱢᱩ᱾ ᱛᱮᱦᱮᱧ ᱱᱚᱣᱟ ᱠᱟᱨᱤᱜᱟᱸᱣ ᱥᱚᱲᱚᱠ ᱨᱮ ᱜᱟᱹᱰᱤ ᱮᱥᱮᱫ ᱞᱮ ᱜᱚᱴᱟ ᱞᱮᱜᱼᱟ ᱟᱨ ᱥᱟᱶ ᱥᱮᱞᱮᱫ ᱛᱮ ᱛᱮᱦᱮᱧ ᱫᱚ ᱟᱞᱮ 12 ᱜᱷᱚᱱᱴᱤᱭᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱵᱷᱟᱨᱚᱛ ᱵᱚᱱᱫᱚ ᱛᱟᱦᱮᱸ ᱠᱟᱱᱟ᱾ ᱢᱮᱱᱠᱷᱟᱱ ᱫᱩᱨᱵᱷᱟᱜᱽᱭᱚ ᱨᱮᱱᱟᱜ ᱠᱟᱛᱷᱟ ᱱᱚᱣᱟ ᱜᱮ ᱡᱮ ᱟᱹᱣᱨᱤ ᱥᱚᱲᱚᱠ ᱨᱮ ᱟᱹᱣᱨᱤ ᱯᱷᱮᱰᱚᱜ ᱨᱮᱜᱮ ᱯᱩᱞᱤᱥ ᱯᱨᱚᱥᱟᱥᱚᱱ ᱟᱞᱮᱨᱮᱱ ᱵᱞᱚᱠ ᱞᱤᱰᱟᱨ ᱠᱚ ᱥᱮ ᱟᱧᱪᱚᱞᱤᱠ ᱞᱤᱰᱟᱨ ᱠᱚ, ᱩᱱᱠᱩ ᱠᱚ ᱟᱨ ᱠᱤᱪᱷᱩᱢᱟᱱ ᱯᱟᱵᱽᱞᱤᱠ ᱠᱚᱦᱚᱸ ᱩᱱᱠᱩ ᱠᱚ ᱥᱟᱵ ᱤᱫᱤ ᱟᱠᱟᱫ ᱠᱚᱣᱟ᱾ ᱢᱮᱱᱠᱷᱟᱱ ᱟᱞᱮᱭᱟᱜ ᱱᱚᱣᱟ ᱠᱟᱛᱷᱟ ᱡᱮ ᱫᱚᱦᱚ ᱠᱮᱫᱟᱞᱮ ᱯᱩᱞᱤᱥ ᱯᱨᱚᱥᱟᱥᱚᱱ ᱥᱮ ᱥᱚᱨᱠᱟᱨ ᱴᱷᱮᱱ ᱦᱚᱸ ᱡᱮ ᱟᱞᱮᱨᱮᱱ ᱱᱩᱠᱩ ᱞᱤᱰᱟᱨ ᱟᱨ ᱯᱟᱵᱽᱞᱤᱠ ᱠᱚᱦᱚᱸ ᱡᱮᱢᱚᱱ ᱟᱹᱰᱤ ᱩᱥᱟᱹᱨᱟ ᱠᱚ ᱟᱲᱟᱜ ᱜᱚᱫ ᱠᱟᱠᱚ᱾ ᱟᱨ ᱟᱞᱮᱭᱟᱜ ᱫᱟᱹᱵᱤ ᱟᱹᱣᱨᱤ ᱯᱩᱨᱟᱹᱜ ᱦᱟᱹᱵᱤᱡ ᱫᱚ ᱟᱞᱮ ᱫᱚ ᱱᱚᱝᱠᱟ ᱜᱮ ᱡᱟᱦᱟᱸ ᱨᱮᱜᱮ ᱞᱮ ᱟᱱᱫᱳᱞᱚᱱᱟ᱾ ᱛᱤᱱᱟᱹᱜ ᱜᱟᱱ ᱦᱚᱲ ᱠᱚ ᱤᱫᱤ ᱟᱠᱟᱫ ᱠᱚᱣᱟ? ᱟᱞᱮᱨᱮᱱ ᱢᱮᱠᱥᱤᱢᱟᱢ 15 ᱠᱷᱚᱱ 20 ᱡᱚᱱ ᱠᱚ ᱤᱫᱤ ᱟᱠᱟᱫ ᱠᱚᱣᱟ᱾ ᱢᱮᱱᱠᱷᱟᱱ ᱤᱧᱟᱹᱜ ᱢᱮᱫ ᱛᱮ ᱵᱟᱹᱧ ᱧᱮᱞ ᱟᱠᱟᱫ ᱠᱚᱣᱟ, ᱢᱮᱱᱠᱷᱟᱱ ᱯᱷᱳᱱ ᱠᱚᱨᱮ ᱦᱤᱥᱟᱹᱵ ᱛᱮᱧ ᱞᱟᱹᱭᱟᱢ ᱠᱟᱱᱟ ᱡᱮ, ᱥᱮ ᱞᱟᱹᱭ ᱟᱵᱚᱱ ᱠᱟᱹᱱᱟᱹᱧ, 15-20 ᱡᱚᱱ ᱫᱚᱠᱚ ᱤᱫᱤ ᱟᱠᱟᱫ ᱠᱚᱣᱟ᱾ ᱰᱤᱢᱟᱱᱰ ᱪᱮᱫ ᱠᱚ ᱛᱟᱦᱮᱸ ᱠᱟᱱᱟ ᱛᱮᱦᱮᱧᱟᱜ? ᱟᱞᱮᱭᱟᱜ ᱰᱤᱢᱟᱱᱰ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱫᱚ ᱛᱟᱦᱮᱸ ᱠᱟᱱᱟ ᱯᱨᱟᱠᱨᱤᱛᱤᱠ ᱯᱩᱡᱟᱹ, ᱡᱟᱦᱟᱸ ᱫᱚ ᱟᱵᱚ ᱤᱥᱟᱹᱭ ᱵᱤᱫᱤᱱ ᱥᱮ ᱟᱹᱫᱤᱵᱟᱹᱥᱤ ᱪᱮᱫ ᱠᱚᱪᱚᱝ ᱫᱷᱚᱨᱚᱢ ᱦᱮᱱᱟᱜ ᱛᱟᱵᱚᱱᱟ ᱦᱟᱱᱟ ᱯᱷᱟᱱᱟ, ᱢᱮᱱᱠᱷᱟᱱ ᱚᱱᱟ ᱫᱷᱚᱨᱚᱢ ᱟᱵᱚ ᱥᱟᱱᱛᱟᱲ ᱡᱟᱹᱛ ᱠᱷᱚᱡ ᱢᱟᱱᱮ ᱵᱷᱮᱜᱟᱨ ᱵᱷᱮᱜᱟᱨ ᱫᱷᱚᱨᱚᱢ ᱞᱮᱠᱟ ᱵᱩᱡᱷᱟᱹᱜ ᱠᱟᱱᱟ᱾ ᱚᱠᱚᱭ ᱞᱟᱹᱭᱟ ᱤᱥᱟᱹᱭ, ᱚᱠᱚᱭ ᱞᱟᱹᱭᱟ ᱵᱤᱫᱤᱱ, ᱚᱠᱚᱭ ᱞᱟᱹᱭᱟ ᱠᱷᱨᱤᱥᱴᱟᱱ, ᱚᱠᱚᱭ ᱪᱮᱫ ᱠᱚᱪᱚᱝ ᱨᱟᱢ ᱫᱷᱚᱨᱢᱚ ᱪᱮᱫ ᱠᱚᱠᱚ ᱞᱟᱹᱭᱟ, ᱢᱮᱱᱠᱷᱟᱱ ᱟᱵᱚᱣᱟᱜ ᱫᱷᱚᱨᱚᱢ ᱢᱤᱫᱴᱮᱡ ᱛᱟᱦᱮᱱ ᱡᱟᱹᱨᱩᱲᱟ᱾ ᱡᱮᱨᱚᱠᱚᱢ ᱦᱤᱱᱫᱩ, ᱢᱩᱥᱞᱤᱢ, ᱥᱤᱠᱷ, ᱤᱥᱟᱭ, ᱵᱩᱫᱽᱫᱷᱚ, ᱡᱮᱱ, ᱟᱭᱢᱟ ᱜᱚᱴᱮᱱ ᱢᱮᱱᱟᱜ ᱛᱟᱠᱚᱣᱟ, ᱟᱭᱢᱟ ᱫᱷᱚᱨᱚᱢ, ᱟᱭᱢᱟ ᱠᱟᱥᱴ ᱨᱮᱱᱟᱜ᱾ ᱢᱮᱱᱠᱷᱟᱱ ᱟᱵᱚ ᱥᱟᱱᱛᱟᱲ ᱠᱚᱫᱚ ᱢᱤᱫᱴᱮᱡ ᱫᱷᱚᱨᱚᱢ ᱠᱟᱱ ᱛᱟᱵᱚᱱᱟ, ᱡᱮ ᱥᱟᱨᱱᱟ ᱫᱷᱚᱨᱚᱢ᱾ ᱟᱨ ᱚᱱᱟ ᱥᱟᱨᱱᱟ ᱫᱷᱚᱨᱚᱢ ᱛᱮᱦᱮᱧ ᱯᱨᱚᱛᱷᱚᱢ ᱫᱟᱹᱵᱤ ᱛᱟᱦᱮᱸ ᱠᱟᱱ ᱛᱟᱞᱮᱭᱟ᱾ ᱫᱤᱛᱤᱭᱚ ᱫᱟᱹᱵᱤ ᱛᱟᱦᱮᱸ ᱠᱟᱱ ᱛᱟᱞᱮᱭᱟ, ᱟᱞᱮ ᱡᱷᱟᱲᱠᱷᱚᱸᱰ ᱨᱮ 75 ᱵᱚᱪᱷᱚᱨ ᱦᱩᱭ ᱠᱟᱛᱮ ᱨᱮᱦᱚᱸ ᱛᱮᱦᱮᱧ ᱦᱟᱹᱵᱤᱡ ᱡᱷᱟᱲᱠᱷᱚᱸᱰ ᱨᱟᱡᱽ ᱵᱷᱟᱥᱟ ᱵᱟᱝ ᱧᱟᱢ ᱦᱩᱭ ᱠᱟᱱᱟ᱾ ᱪᱮᱫᱟᱜ ᱵᱟᱞᱮ ᱧᱟᱢᱟ? ᱤᱱᱟᱹᱜ ᱫᱤᱱ ᱠᱷᱚᱱ ᱟᱵᱚ ᱦᱚᱲ ᱥᱚᱨᱠᱟᱨ ᱜᱮ ᱦᱮᱱᱟᱭᱟ, ᱦᱚᱲ ᱨᱮᱱᱟᱜ ᱥᱚᱨᱠᱟᱨ ᱥᱮ ᱯᱚᱞᱤᱴᱤᱠᱮᱞ ᱪᱟᱞᱟᱣ ᱦᱤᱡᱩᱜ ᱠᱟᱱᱟ, ᱢᱮᱱᱠᱷᱟᱱ ᱛᱮᱦᱮᱧ ᱦᱟᱹᱵᱤᱡ ᱡᱷᱟᱲᱠᱷᱚᱸᱰ ᱨᱮ ᱨᱟᱡᱽ ᱵᱷᱟᱥᱟ ᱯᱨᱚᱛᱷᱚᱢ ᱞᱮᱠᱟ ᱫᱚ ᱵᱟᱹᱱᱩᱜᱼᱟ᱾ ᱟᱨ ᱟᱞᱮ ᱞᱮ ᱠᱷᱚᱡᱚᱜ ᱠᱟᱱᱟ ᱡᱮ ᱯᱨᱚᱛᱷᱚᱢ ᱨᱟᱡᱽ ᱵᱷᱟᱥᱟ ᱡᱷᱟᱲᱠᱷᱚᱸᱰ ᱨᱮ ᱦᱩᱭᱩᱜ ᱢᱟ, ᱟᱥᱟᱢ ᱥᱮ ᱵᱮᱝᱜᱚᱞ, ᱩᱲᱤᱥᱥᱟ, ᱚᱱᱟ ᱠᱚᱨᱮ ᱦᱚᱸ ᱫᱤᱛᱤᱭᱚ ᱨᱟᱡᱽ ᱵᱷᱟᱥᱟ ᱞᱮᱠᱟᱛᱮ ᱪᱟᱞᱟᱜ ᱢᱟ᱾ ᱱᱚᱣᱟ ᱵᱚᱱᱫᱚ ᱛᱤᱱᱟᱹᱜ ᱜᱷᱚᱱᱴᱟ ᱛᱟᱦᱮᱸ ᱠᱟᱱᱟ? ᱛᱮᱦᱮᱧᱟᱜ ᱵᱚᱱᱫᱚ 12 ᱜᱷᱚᱱᱴᱟ ᱛᱟᱦᱮᱸ ᱠᱟᱱᱟ᱾ ᱟᱢᱟᱜ ᱩᱯᱨᱩᱢ? ᱤᱧᱟᱹᱜ ᱩᱯᱨᱩᱢ ᱪᱤᱛᱟᱹᱜᱩᱲᱤ ᱵᱞᱚᱠ ᱣᱟᱨᱠᱤᱝ ᱯᱨᱮᱥᱤᱰᱮᱱᱴ ᱟᱢᱠᱟ ᱢᱩᱨᱢᱩ᱾ Assam Focus.